ᱢᱚᱬᱤᱯᱩᱨ ᱨᱮᱱᱟᱜ ᱫᱚᱝᱜᱟ ᱤᱫᱤ ᱠᱟᱛᱮ ᱵᱟᱨᱤᱯᱚᱫᱟ ᱨᱮ ᱨᱮᱦᱲᱟ ᱫᱩᱲᱩᱵ, ᱢᱮᱱ ᱠᱮᱜᱼᱟ ᱠᱚ ᱨᱟᱥᱴᱨᱚᱯᱚᱛᱤ ᱥᱟᱥᱚᱱ ᱞᱟᱹᱜᱩ ᱢᱟ᱾ ᱵᱟᱞᱮᱥᱚᱨ ᱨᱮ ᱞᱤᱰᱟᱨᱥᱤᱯ ᱰᱮᱵᱷᱞᱚᱯᱢᱮᱱᱴ ᱴᱨᱮᱱᱤᱝ ᱯᱨᱳᱜᱨᱟᱢ᱾ ᱡᱚᱢᱥᱩᱲᱤ ᱟᱹᱛᱩ ᱨᱮᱱᱟᱝ ᱯᱮᱥᱟ ᱫᱷᱤᱨᱤ ᱨᱮ ᱜᱩᱨᱤᱡ ᱠᱚ ᱛᱟᱯᱟᱜᱟᱫᱟ, ᱛᱷᱟᱱᱟ ᱨᱮ FIR᱾ Manipur ᱦᱤᱝᱥᱟ ᱨᱮᱱᱟᱝ ᱵᱷᱟᱭᱨᱟᱞ ᱵᱷᱤᱰᱤᱭᱳ ᱛᱟᱭᱚᱢ ᱡᱟᱜᱟ ᱡᱟᱜᱟ ᱨᱮ ᱯᱨᱚᱫᱚᱨᱥᱚᱱ ᱧᱮᱞ ᱧᱟᱢᱚᱜ ᱠᱟᱱᱟ᱾ ᱱᱚᱝᱠᱟ ᱪᱮ ᱫᱤᱥᱚᱢ ᱵᱟᱦᱨᱮ ᱨᱮᱦᱚᱸ ᱥᱚᱨᱠᱟᱨ ᱵᱤᱨᱳᱫᱷ ᱨᱮ ᱵᱚᱭᱟᱱ ᱵᱟᱡᱤ ᱧᱮᱞ ᱧᱟᱢᱚᱜ ᱠᱟᱱᱟ᱾ ᱢᱮᱱᱫᱚ ᱚᱱᱠᱟ ᱜᱮ ᱢᱚᱭᱩᱨᱵᱷᱚᱸᱡᱽ ᱦᱚᱱᱚᱛ ᱨᱮᱱᱟᱝ ᱵᱟᱨᱤᱯᱚᱫᱟ, ᱡᱟᱦᱟᱸ ᱫᱚ ᱦᱮᱰᱠᱩᱣᱟᱴᱚᱨ ᱨᱮ ᱢᱤᱫ ᱨᱮᱦᱲᱟ ᱫᱩᱲᱩᱵ ᱧᱮᱞ ᱧᱟᱢ ᱞᱮᱱᱟ ᱟᱹᱫᱤᱵᱟᱹᱥᱤ ᱢᱤᱲᱤᱛᱚ ᱢᱚᱧᱪᱚ ᱯᱟᱦᱴᱟ ᱥᱮᱫ ᱠᱷᱚᱱ, ᱡᱟᱦᱟᱸ ᱨᱮᱫᱚ ᱱᱚᱣᱟ ᱠᱚ ᱫᱟᱹᱵᱤ ᱟᱠᱟᱫ ᱫᱚ ᱢᱚᱬᱤᱯᱩᱨ ᱨᱤᱱ ᱢᱩᱠᱷᱭᱚᱢᱚᱱᱛᱨᱤ ᱵᱚᱨᱠᱷᱟᱥᱛ ᱠᱟᱛᱮᱫ ᱚᱸᱰᱮ ᱨᱟᱥᱴᱨᱚᱯᱚᱛᱤ ᱥᱟᱥᱚᱱ ᱞᱟᱹᱜᱩ ᱢᱟ ᱢᱮᱱᱛᱮ ᱠᱚ ᱫᱟᱹᱵᱤ ᱟᱠᱟᱫᱼᱟ᱾ ᱨᱮᱦᱲᱟ ᱫᱩᱲᱩᱵ ᱛᱟᱭᱚᱢ ᱠᱚᱞᱮᱠᱴᱚᱨ ᱢᱤᱫ ᱫᱟᱹᱵᱤ ᱥᱟᱠᱟᱢ ᱦᱚᱸᱠᱚ ᱮᱢᱟ ᱟᱠᱟᱫᱮᱭᱟ᱾ ᱢᱚᱬᱤᱯᱩᱨ ᱦᱤᱝᱥᱟ ᱨᱮᱱᱟᱝ ᱵᱷᱤᱰᱤᱭᱳ, ᱡᱟᱦᱟᱸ ᱫᱚ ᱵᱟᱨᱭᱟ ᱠᱩᱲᱤ ᱜᱤᱫᱟᱹᱨ ᱵᱤᱱ ᱵᱚᱥᱛᱚᱨ ᱛᱮᱠᱚ ᱯᱮᱨᱮᱰ ᱦᱚᱪᱚᱭᱮᱫ ᱠᱤᱱᱟ, ᱚᱱᱟ ᱵᱷᱤᱰᱤᱭᱳ ᱵᱷᱟᱭᱨᱟᱞ ᱮᱱ ᱛᱟᱭᱚᱢ ᱯᱩᱨᱟᱹ ᱫᱤᱥᱚᱢ ᱫᱤᱥᱚᱢ ᱨᱮ ᱪᱟᱨᱪᱟ ᱦᱩᱭᱩᱜ ᱠᱟᱱᱟ᱾ ᱱᱚᱝᱠᱟ ᱪᱮ ᱵᱨᱤᱴᱮᱱ ᱨᱮᱱᱟᱝ ᱥᱟᱝᱥᱚᱫ ᱨᱮᱦᱚᱸ ᱱᱚᱣᱟ ᱠᱟᱛᱷᱟ ᱪᱟᱨᱪᱟ ᱦᱩᱭ ᱞᱮᱱᱟ᱾ ᱱᱤᱛᱚᱜ ᱟᱢᱮᱨᱤᱠᱟ ᱥᱚᱨᱠᱟᱨ ᱦᱚᱸ ᱤᱱᱰᱤᱭᱟ ᱨᱤᱱ ᱥᱚᱨᱠᱟᱨ ᱠᱚᱰᱟ ᱥᱚᱢᱟᱞᱳᱪᱚᱱᱟ ᱟᱠᱟᱫᱮᱭᱟᱭ᱾ ᱚᱱᱠᱟᱜᱮ ᱛᱤᱱᱟᱹᱜ ᱫᱤᱱ ᱢᱟᱲᱟᱝ ᱨᱮ ᱤᱭᱩᱨᱳᱯᱤᱭᱟᱱ ᱥᱚᱝᱥᱚᱫ ᱨᱮᱦᱚᱸ ᱱᱚᱣᱟ ᱠᱟᱛᱷᱟ ᱪᱟᱨᱪᱟ ᱞᱮᱱᱟ, ᱵᱚᱱ ᱧᱮᱞ ᱞᱮᱫ ᱜᱮᱭᱟ᱾ ᱟᱨ ᱱᱚᱣᱟ ᱤᱫᱤ ᱠᱟᱛᱮ ᱵᱟᱵᱟᱨᱥᱤᱧ ᱥᱚᱝᱥᱚᱫ, ᱟᱵᱚ ᱤᱱᱰᱤᱭᱟ ᱨᱮᱱᱟᱝ ᱥᱚᱝᱥᱚᱫ ᱦᱚᱸ ᱵᱟᱭ ᱪᱟᱹᱞᱩ ᱞᱮᱱᱟ᱾ ᱟᱨ ᱵᱟᱝᱢᱟ ᱵᱤᱯᱚᱠᱷᱚ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱠᱚ ᱯᱩᱨᱟᱹ ᱢᱚᱬᱤᱯᱩᱨ ᱨᱮᱱᱟᱝ ᱮᱛᱚᱦᱚᱵ ᱪᱟᱨᱪᱟ ᱦᱩᱭᱩᱜ ᱢᱟ ᱢᱮᱱᱛᱮ ᱠᱚ ᱫᱟᱹᱵᱤ ᱞᱮᱜᱼᱟ, ᱡᱟᱦᱟᱸ ᱤᱫᱤ ᱠᱟᱛᱮ ᱵᱟᱵᱟᱨᱥᱤᱧ ᱥᱚᱝᱥᱚᱫ ᱦᱚᱸ ᱵᱟᱭ ᱪᱟᱹᱞᱩ ᱫᱟᱲᱮᱭᱟᱜ ᱛᱟᱦᱮᱸ ᱫᱚ᱾ ᱵᱟᱞᱮᱥᱚᱨ ᱨᱮ ᱟᱹᱫᱤᱵᱟᱹᱥᱤ ᱞᱤᱰᱟᱨᱥᱤᱯ ᱰᱮᱵᱷᱞᱚᱯᱢᱮᱱᱴ ᱴᱨᱮᱱᱤᱝ ᱯᱨᱳᱜᱨᱟᱢ ᱦᱩᱭ ᱥᱟᱹᱛ ᱟᱠᱟᱱᱟ, ᱡᱟᱦᱟᱸ ᱫᱚ ᱢᱟᱹᱡᱷᱤ ᱯᱟᱨᱜᱟᱱᱟ ᱢᱚᱦᱚᱞ ᱦᱚᱛᱮᱡ ᱛᱮ ᱱᱚᱣᱟ ᱯᱨᱳᱜᱨᱟᱢ ᱟᱭᱳᱡᱚᱱ ᱞᱮᱱᱟ ᱪᱮ ᱚᱨᱜᱟᱱᱟᱭᱤᱡᱽ ᱞᱮᱱᱟ, ᱡᱟᱦᱟᱸ ᱨᱮᱫᱚ ᱴᱨᱮᱱᱟᱨ ᱞᱮᱠᱟᱛᱮ ᱥᱩᱠᱩᱢᱟᱨ ᱥᱚᱨᱮᱱ ᱡᱷᱟᱲᱠᱷᱚᱸᱰ ᱠᱷᱚᱱ ᱦᱮᱡ ᱞᱮᱱᱟ ᱟᱨ ᱟᱭᱢᱟ ᱜᱟᱱ ᱥᱚᱝᱵᱤᱫᱷᱟᱱ ᱨᱮᱱᱟᱝ ᱴᱤᱠᱤ ᱱᱤᱠᱤ ᱠᱟᱛᱷᱟᱭ ᱞᱟᱹᱭ ᱵᱩᱡᱷᱟᱹᱣᱟᱫ ᱠᱚ ᱛᱟᱦᱮᱸ ᱫᱚ᱾ ᱚᱱᱠᱟᱜᱮ ᱰᱤᱜᱽᱨᱤ ᱯᱟᱹᱦᱤ ᱟᱥᱮᱠᱟ ᱨᱤᱱ ᱯᱟᱨᱥᱮᱛ ᱫᱚᱠᱷᱤᱱ ᱢᱩᱨᱢᱩ ᱜᱚᱢᱠᱮ ᱛᱤᱠᱤᱱ ᱦᱚᱸᱠᱤᱱ ᱦᱮᱡ ᱞᱮᱱᱟ ᱟᱨ ᱡᱟᱦᱟᱸ ᱫᱚ ᱟᱹᱨᱤᱪᱟᱹᱞᱤ ᱪᱮ ᱚᱞᱪᱤᱠᱤ ᱠᱟᱛᱷᱟ ᱨᱮᱱᱟᱝ ᱵᱩᱴᱟᱹ ᱥᱟᱺᱦᱤᱡ ᱠᱤᱱ ᱞᱟᱹᱭ ᱵᱩᱡᱷᱟᱹᱣᱟᱫ ᱠᱚ ᱛᱟᱦᱮᱸ ᱫᱚ᱾ ᱟᱨ ᱱᱚᱣᱟ ᱫᱚ ᱦᱩᱭ ᱞᱮᱱᱟ ᱵᱟᱞᱮᱥᱚᱨ ᱨᱮᱱᱟᱝ ᱨᱟᱡᱽᱜᱷᱟᱴ ᱨᱮ ᱢᱮᱱᱟᱜ ᱡᱟᱦᱟᱸ ᱫᱚ ᱥᱟᱭ ᱯᱞᱟᱡᱟ ᱦᱚᱞ ᱨᱮ, ᱡᱟᱦᱟᱸ ᱨᱮᱫᱚ ᱵᱟᱞᱮᱥᱚᱨ ᱨᱤᱱ ᱥᱟᱱᱟᱢ ᱢᱟᱹᱡᱷᱤ ᱵᱟᱵᱟ ᱠᱚ ᱥᱟᱶᱛᱮ ᱟᱠᱚᱨᱤᱱ ᱥᱟᱯᱟᱵ ᱛᱤ ᱠᱚ ᱱᱚᱣᱟ ᱴᱨᱮᱱᱤᱝ ᱯᱨᱳᱜᱨᱟᱢ ᱨᱮ ᱥᱮᱞᱮᱫ ᱠᱚ ᱛᱟᱦᱮᱸ ᱠᱟᱱᱟ᱾ ᱟᱹᱛᱩ ᱨᱮᱠᱚ ᱵᱤᱫ ᱞᱮᱜᱼᱟ ᱯᱮᱥᱟ ᱫᱷᱤᱨᱤ, ᱢᱮᱱᱫᱚ ᱛᱤᱱᱟᱹᱜ ᱜᱟᱱ ᱦᱚᱲ ᱚᱱᱟ ᱯᱮᱥᱟ ᱫᱷᱤᱨᱤ ᱵᱟᱝ ᱠᱚ ᱠᱩᱥᱤᱭᱟᱫ ᱤᱫᱤ ᱠᱟᱛᱮᱫ ᱚᱱᱟ ᱯᱮᱥᱟ ᱫᱷᱤᱨᱤ ᱨᱮ ᱡᱟᱦᱟᱸ ᱥᱚᱝᱵᱤᱫᱷᱟᱱ ᱨᱮᱱᱟᱝ ᱟᱭᱤᱱ ᱠᱟᱹᱱᱩᱱ ᱠᱚ ᱚᱞ ᱞᱮᱱᱟ, ᱚᱱᱟ ᱪᱮᱛᱟᱱ ᱨᱮ ᱜᱩᱨᱤᱡ ᱠᱚ ᱛᱟᱯᱟᱜᱟᱫᱟ᱾ ᱜᱩᱨᱤᱡ ᱛᱟᱯᱟᱜ ᱥᱟᱶᱛᱮ ᱚᱸᱰᱮ ᱢᱤᱫᱴᱟᱝ ᱥᱤᱢ ᱵᱚᱦᱚᱜ ᱦᱚᱸᱠᱚ ᱛᱚᱯᱟ ᱠᱟᱫᱟ, ᱪᱮ ᱪᱮᱫ ᱠᱚ ᱵᱚᱸᱜᱟ ᱵᱟᱲᱟ ᱠᱟᱛᱮᱫ ᱥᱤᱢ ᱵᱚᱦᱚᱜ ᱦᱚᱸᱠᱚ ᱛᱚᱯᱟ ᱟᱠᱟᱜᱼᱟ᱾ ᱢᱮᱱᱫᱚ ᱱᱚᱝᱠᱟᱱ ᱪᱤᱛᱟᱹᱨ ᱧᱮᱞ ᱧᱟᱢ ᱟᱠᱟᱱᱟ, ᱡᱟᱦᱟᱸ ᱫᱚ ᱢᱚᱭᱩᱨᱵᱷᱚᱸᱡᱽ ᱦᱚᱱᱚᱛ ᱨᱮᱱᱟᱝ ᱠᱚᱯᱛᱤᱯᱚᱫᱟ ᱥᱩᱨ ᱨᱮ ᱢᱮᱱᱟᱜ ᱡᱚᱢᱥᱩᱲᱤ ᱟᱹᱛᱩ ᱨᱮ, ᱡᱟᱦᱟᱸ ᱤᱫᱤ ᱠᱟᱛᱮ ᱛᱷᱟᱱᱟ ᱨᱮ FIR ᱠᱚ ᱮᱢ ᱞᱮᱜᱼᱟ᱾ ᱢᱮᱱᱫᱚ ᱯᱩᱞᱤᱥ ᱵᱟᱞᱟ ᱵᱟᱝ ᱮ ᱟᱸᱡᱚᱢ ᱞᱮᱫ ᱠᱷᱟᱱ ᱡᱤᱞᱟ ᱠᱚᱞᱮᱠᱴᱚᱨ ᱢᱤᱫ ᱫᱟᱹᱵᱤ ᱥᱟᱠᱟᱢ ᱠᱚ ᱮᱢᱟ ᱟᱠᱟᱫᱮᱭᱟ, ᱡᱟᱦᱟᱸ ᱫᱚ ᱥᱠᱨᱤᱱ ᱨᱮᱯᱮ ᱧᱮᱞ ᱫᱟᱲᱮᱭᱟᱜ ᱠᱟᱱᱟ᱾ ᱯᱟᱦᱴᱟ ᱠᱷᱚᱱ ᱟᱰᱮ ᱴᱚᱞᱟ ᱯᱟᱦᱴᱟ ᱠᱷᱚᱱ ᱡᱚᱛᱚ ᱦᱚᱲ ᱢᱮᱥᱟ ᱥᱮᱱᱟ ᱠᱟᱛᱮ ᱟᱞᱮ ᱚᱱᱟ ᱯᱮᱥᱟ ᱫᱷᱤᱨᱤ ᱞᱮ ᱵᱤᱫ ᱞᱟᱜᱼᱟ᱾ ᱫᱷᱤᱨᱤ ᱞᱮ ᱵᱤᱫ ᱞᱟᱜᱼᱟ, 3-4 ᱥᱮᱨᱢᱟ ᱦᱩᱭ ᱠᱟᱱᱟ᱾ ᱛᱚ ᱱᱮᱥ ᱪᱟᱞᱟᱣᱮᱱ ᱨᱚᱡᱚ ᱵᱟᱨ ᱫᱚᱥᱟᱨ ᱫᱚ ᱱᱚᱝᱠᱟ ᱦᱟᱠᱟᱜᱼᱟ, ᱛᱤᱱᱟᱹᱜ ᱜᱟᱱ ᱦᱚᱲ ᱟᱞᱮ ᱯᱮᱥᱟ ᱠᱚ ᱵᱤᱨᱳᱫᱷ ᱮᱫᱟ᱾ ᱛᱚ ᱩᱱᱠᱩ ᱦᱚᱲ ᱫᱚ ᱨᱚᱯᱚᱲ ᱵᱟᱲᱟ ᱠᱟᱛᱮ, ᱪᱤᱠᱟᱹ ᱵᱟᱲᱟ ᱠᱟᱛᱮ, ᱡᱟᱦᱟᱸ ᱚᱱᱟ ᱯᱮᱥᱟ ᱫᱷᱤᱨᱤ ᱨᱮ ᱡᱟᱦᱟᱸ ᱜᱮ ᱵᱟᱵᱟ ᱛᱤᱞᱠᱟᱹ ᱪᱷᱚᱵᱤ ᱠᱚᱞᱮ ᱛᱮᱭᱟᱨ ᱞᱮᱫ ᱛᱟᱦᱮᱸᱫ ᱟᱨ ᱞᱮ ᱵᱚᱸᱜᱟ ᱵᱩᱨᱩᱜ ᱠᱟᱱ ᱛᱟᱦᱮᱸᱫ ᱟᱨ ᱵᱷᱟᱨᱚᱛ ᱥᱚᱝᱵᱤᱫᱷᱟᱱ ᱨᱮᱱᱟᱜ ᱟᱹᱭᱤᱱ ᱟᱹᱨᱤ ᱠᱚ ᱡᱷᱚᱛᱚ ᱛᱚᱞ ᱞᱮᱱᱟ ᱯᱮᱥᱟ ᱱᱤᱢᱤᱛ, ᱛᱚ ᱚᱱᱟ ᱫᱚᱠᱚ ᱱᱚᱝᱠᱟ ᱠᱮᱜᱼᱟ ᱡᱮ ᱚᱱᱟ ᱠᱚ ᱡᱷᱚᱛᱚ ᱠᱚ ᱯᱚᱛᱟᱣ ᱮᱥᱮᱫ ᱠᱮᱜᱼᱟ᱾ ᱡᱩᱫᱤ ᱭᱩᱴᱩᱵᱽ ᱨᱮᱵᱚᱱ ᱧᱮᱞ ᱞᱮᱠᱷᱟᱱ ᱪᱮᱱᱮᱞ ᱵᱚ ᱥᱟᱵᱥᱠᱨᱟᱭᱤᱵ ᱢᱟ ᱟᱨ ᱯᱷᱮᱥᱵᱩᱠ ᱨᱮᱵᱚᱱ ᱧᱮᱞ ᱞᱮᱠᱷᱟᱱ ᱯᱮᱡᱽ ᱵᱚ ᱯᱷᱚᱞᱚ ᱛᱚᱨᱟᱭ ᱢᱟ᱾ ᱟᱨ ᱟᱯᱮᱭᱟᱜ ᱦᱩᱰᱤᱧ ᱢᱟᱨᱟᱝ ᱠᱷᱚᱵᱚᱨ ᱵᱷᱮᱡᱟᱭ ᱞᱟᱹᱜᱤᱫ ᱥᱠᱨᱤᱱ ᱨᱮ ᱧᱮᱞᱚᱜ ᱠᱟᱱ ᱱᱚᱢᱵᱚᱨ ᱨᱮᱯᱮ ᱵᱷᱮᱡᱟ ᱫᱟᱲᱮᱭᱟᱜᱼᱟ᱾